ᱵᱟᱠᱷᱨᱟ ᱥᱟᱯᱷᱟ ᱦᱩᱭᱩᱜ ᱠᱟᱱᱟ ᱥᱮ᱾ ᱱᱚᱣᱟ, ᱚᱱᱟ ᱴᱷᱮᱱ ᱦᱚᱸ ᱜᱟᱱᱚᱜ ᱜᱮᱭᱟ᱾ ᱟᱨ ᱱᱚᱰᱮ ᱤᱧ ᱩᱛᱩ ᱵᱮᱱᱟᱣ ᱥᱮᱛᱟᱜ ᱥᱮᱛᱟᱜ ᱨᱮ ᱡᱚᱛᱚ ᱠᱚᱜᱮ ᱥᱟᱹᱜᱩᱱ ᱡᱚᱦᱟᱨ᱾ ᱟᱨ ᱪᱮᱫ ᱩᱛᱩ ᱤᱧ ᱧᱮᱞ ᱫᱟᱲᱮᱭᱟᱜ ᱠᱟᱱᱟ ᱯᱮ ᱱᱚᱰᱮ, ᱦᱟᱞᱠᱟ ᱥᱟ ᱞᱚᱴᱚ ᱯᱚᱴᱚ ᱩᱛᱩ, ᱢᱚᱴᱚᱨ ᱠᱚ ᱤᱭᱟᱹ ᱠᱚ ᱥᱮ ᱱᱚᱣᱟ ᱞᱚᱴᱚ ᱯᱚᱴᱚ ᱵᱟᱹᱧ ᱨᱟᱥᱮᱭᱟ᱾ ᱟᱨ ᱫᱟᱹᱞ ᱱᱚᱛᱮ ᱨᱮ ᱵᱷᱟᱡᱟ, ᱫᱟᱹᱞ ᱢᱮᱱᱟᱜ, ᱩᱛᱩ ᱢᱮᱱᱟᱜ ᱜᱮᱭᱟ ᱥᱮ᱾ ᱟᱨ ᱱᱚᱛᱮ ᱨᱮ ᱫᱚ ᱨᱩᱴᱤ ᱯᱚᱨᱮ ᱛᱮ ᱵᱮᱱᱟᱣ ᱥᱤᱯᱤᱭᱟ ᱠᱟᱹᱡ ᱱᱚᱛᱮ ᱨᱮ ᱥᱮ᱾ ᱢᱟᱲᱟᱝ ᱫᱷᱟᱨᱟ ᱞᱟᱹᱜᱤᱫ ᱱᱚᱣᱟ ᱫᱚ ᱱᱤᱛᱚᱜ ᱠᱟᱱ ᱜᱮᱭᱟ᱾ ᱞᱚᱴᱚ ᱯᱚᱴᱚ ᱫᱷᱟᱨᱟ᱾ ᱵᱮᱥᱤ ᱨᱟᱥᱮ ᱦᱚᱸ ᱵᱟᱭ ᱵᱩᱡᱷᱟᱹᱜ, ᱫᱟᱹᱞ ᱨᱟᱥᱮ ᱢᱮᱱᱟᱜ ᱜᱮᱭᱟ, ᱚᱱᱟ ᱞᱮ ᱨᱟᱥᱮ ᱫᱚ ᱵᱟᱭ ᱨᱟᱥᱮ ᱦᱩᱭᱱᱟ᱾ ᱟᱨ ᱵᱟᱠᱷᱟᱱ ᱦᱟᱸᱜ ᱥᱟᱨᱮᱡᱚᱜᱼᱟ ᱱᱟᱦᱟᱜ, ᱛᱮᱦᱮᱧ ᱡᱚᱢ ᱦᱚᱸ ᱵᱮᱥᱤ ᱱᱟᱦᱟᱜ ᱵᱟᱞᱮ ᱡᱚᱢ ᱚᱱᱟ ᱞᱟᱹᱜᱤᱫ᱾ ᱟᱨ ᱟᱭᱳ ᱧᱮᱞ ᱞᱮᱭᱟ ᱠᱚ ᱦᱩᱭᱱᱟ ᱠᱚ ᱥᱮ ᱪᱤᱠᱟᱹᱭᱮᱫᱼᱟᱭ, ᱜᱩᱨᱤᱡ ᱮᱫᱟᱭ ᱵᱟᱦᱨᱮ ᱨᱮ ᱧᱮᱞ ᱯᱮ᱾ ᱟᱨ ᱱᱚᱛᱮ ᱨᱮ ᱱᱚᱜᱼᱚᱭ ᱟᱭᱳ ᱜᱩᱨᱤᱡ ᱪᱷᱩᱴᱟᱹᱣ ᱟᱠᱟᱱᱟᱭ ᱥᱮ᱾ ᱟᱨ ᱛᱮᱦᱮᱧ ᱱᱟᱜ ᱪᱟᱞᱟᱜ ᱟᱹᱞᱤᱧ ᱜᱩᱨᱤᱡ ᱵᱟᱲᱟ ᱦᱩᱭ ᱠᱟᱛᱮ ᱱᱟᱥᱛᱟ ᱵᱟᱲᱟ ᱦᱩᱭ ᱠᱟᱱᱟ ᱱᱚᱜᱼᱚᱭ ᱛᱟᱹᱨᱤ᱾ ᱟᱨ ᱵᱮᱥᱤ ᱨᱟᱪᱟ ᱵᱟᱭ ᱥᱮᱬᱟ, ᱦᱚᱯᱚᱱ ᱦᱚᱯᱚᱱ ᱜᱮᱭᱟ, ᱛᱚ ᱡᱚᱞᱫᱤ ᱜᱮ ᱦᱩᱭ ᱜᱚᱫᱚᱜᱼᱟ ᱥᱮ᱾ ᱛᱚ ᱟᱵᱚ ᱥᱟᱱᱛᱟᱲ ᱵᱟᱵᱚ ᱜᱮᱡ ᱜᱩᱨᱤᱡ ᱞᱮᱠᱷᱟᱱ ᱪᱮᱦᱨᱟ ᱜᱮ ᱵᱟᱵᱚ ᱵᱩᱡᱷᱟᱹᱣᱟ᱾ ᱱᱤᱦᱟᱹᱛ ᱟᱵᱚ ᱫᱚ ᱜᱮᱡ ᱜᱩᱨᱤᱡ ᱫᱚᱨᱠᱟᱨ ᱜᱮ, ᱛᱚᱵᱮ ᱚᱲᱟᱜ ᱫᱩᱣᱟᱹᱨ ᱞᱮᱠᱟ ᱵᱚᱱ ᱵᱩᱡᱷᱟᱹᱣᱟ, ᱵᱟᱠᱷᱟᱱ ᱫᱚ᱾ ᱟᱨ ᱱᱚᱛᱮ ᱨᱮ ᱱᱚᱜᱼᱚᱭ ᱪᱮᱫ ᱫᱟᱨᱮ ᱵᱮᱥ ᱥᱟᱥᱟᱝ ᱥᱟᱥᱟᱝ ᱵᱟᱦᱟᱜᱼᱟ, ᱥᱮᱬᱟ ᱥᱮᱬᱟ ᱰᱟᱞᱤᱭᱟ ᱞᱮᱠᱟ᱾ ᱛᱚ ᱰᱟᱞᱤᱭᱟ ᱢᱮᱱᱟ ᱠᱚ ᱪᱮᱫ ᱵᱟᱦᱟ ᱢᱮᱱᱟ ᱠᱚ, ᱟᱹᱰᱤ ᱪᱮᱦᱨᱟ ᱧᱮᱞᱚᱜᱼᱟ᱾ ᱟᱨ ᱥᱤᱫᱷᱟᱹ ᱟᱹᱞᱤᱧ ᱱᱚᱜᱼᱚᱭ ᱚᱰᱚᱠ ᱩᱛᱟᱹᱨ ᱮᱱᱟᱞᱤᱧ ᱦᱮᱸᱥᱮ, ᱱᱚᱰᱮ ᱵᱟᱥ ᱥᱴᱮᱱᱰ ᱢᱮᱱᱟᱜ ᱞᱤᱧᱟ᱾ ᱟᱨ ᱛᱟᱺᱜᱤᱭᱮᱫ ᱞᱤᱧ ᱜᱟᱹᱰᱤ ᱛᱤᱨᱮ ᱦᱤᱡᱩᱜᱼᱟ᱾ ᱟᱨ ᱥᱤᱛᱩᱝ ᱥᱤᱛᱩᱝ ᱠᱟᱱᱟ ᱦᱟᱞᱠᱟ ᱦᱟᱞᱠᱟ, ᱛᱚ ᱩᱱᱟᱹᱜ ᱫᱚ ᱵᱟᱝ ᱜᱮ ᱥᱮ, ᱛᱚ ᱥᱤᱛᱩᱝ ᱠᱟᱱ ᱜᱮ ᱥᱮ᱾ ᱟᱨ ᱱᱚᱰᱮ ᱠᱷᱚᱡᱟᱜ ᱟᱹᱞᱤᱧ ᱯᱮᱭᱟ ᱯᱮᱭᱟ ᱜᱟᱹᱰᱤ ᱫᱮᱡᱚᱜ ᱟᱹᱞᱤᱧ, ᱛᱚ ᱯᱷᱟᱥᱴ ᱱᱚᱰᱮ ᱫᱮᱡᱚᱜ ᱟᱹᱞᱤᱧ᱾ ᱟᱨ ᱱᱚᱜᱼᱚᱭ ᱜᱟᱹᱰᱤ ᱞᱤᱧ ᱠᱮᱫᱟ, ᱨᱟᱠᱟᱵ ᱫᱟᱲᱮᱭᱟᱜᱼᱟ ᱥᱮ, ᱟᱨ ᱵᱮᱥᱤ ᱵᱟᱭ ᱥᱟᱺᱜᱤᱧᱟ ᱥᱮ᱾ ᱟᱨ ᱢᱤᱫᱴᱤᱡ ᱜᱟᱹᱰᱤ ᱨᱮ ᱩᱥᱠᱮ ᱵᱟᱫ ᱟᱨ ᱢᱤᱫᱴᱤᱡ ᱜᱟᱹᱰᱤ ᱛᱮ ᱚᱲᱟᱜ ᱥᱮᱴᱮᱨ᱾ ᱱᱚᱜᱼᱚᱭ ᱟᱹᱰᱤ ᱚᱰᱚᱠ ᱟᱹᱰᱤ ᱪᱮᱦᱨᱟ ᱵᱷᱟᱲᱟ ᱜᱟᱹᱰᱤ ᱛᱮ ᱨᱟᱠᱟᱵ ᱠᱚ ᱥᱮ᱾ ᱟᱨ ᱱᱚᱰᱮ ᱟᱬᱜᱚᱭᱮᱱᱟᱭ ᱟᱨ ᱢᱤᱫᱴᱤᱡ ᱜᱟᱹᱰᱤ ᱛᱮ ᱟᱭᱳ ᱫᱮᱡᱚᱜ ᱠᱟᱱᱟᱭ ᱥᱮ᱾ ᱤᱧ ᱫᱚ ᱯᱚᱨᱮ ᱛᱮ ᱫᱮᱡᱚᱜ ᱟᱹᱧ ᱥᱮ, ᱞᱟᱦᱟ ᱛᱮ ᱫᱚ᱾ ᱟᱭᱳ ᱜᱮ ᱪᱟᱞᱟᱜ ᱠᱟᱱᱟ᱾ ᱟᱨ ᱱᱚᱣᱟ ᱪᱮᱫ ᱞᱟᱹᱭ ᱟᱠᱚ, ᱪᱷᱳᱴᱟ ᱦᱟᱹᱛᱤ ᱞᱟᱹᱭ ᱟᱠᱚ, ᱛᱚ ᱱᱚᱣᱟ ᱛᱮ ᱜᱟᱹᱰᱤ ᱪᱟᱞᱟᱜ ᱠᱟᱱᱟ᱾ ᱟᱨ ᱵᱟᱥ ᱠᱚ ᱪᱟᱞᱟᱜ ᱜᱮᱭᱟ, ᱵᱟᱴ ᱱᱚᱣᱟ ᱛᱮ ᱩᱱᱟᱹᱜ ᱡᱩᱫᱟᱹ ᱠᱚ, ᱵᱟᱥ ᱛᱮ ᱩᱱᱟᱹᱜ ᱡᱩᱫᱟᱹ ᱠᱚ, ᱛᱚ ᱵᱟᱥ ᱟᱹᱰᱤ ᱞᱮᱴ ᱛᱮ ᱦᱤᱡᱩᱜ ᱚᱱᱟ ᱞᱟᱹᱜᱤᱫ, ᱟᱨ ᱱᱚᱣᱟ ᱛᱮᱜᱮ ᱪᱟᱞᱟᱜ ᱠᱟᱱᱟ ᱡᱚᱞᱫᱤ᱾ ᱛᱚ ᱱᱚᱣᱟ ᱨᱮᱫᱚ ᱴᱟᱭᱤᱢ ᱴᱮᱵᱤᱞ ᱵᱟᱝ 10-15 ᱟᱫᱷᱟ ᱜᱷᱚᱱᱴᱟ ᱯᱚᱨᱮ ᱱᱚᱣᱟ ᱜᱟᱹᱰᱤ ᱠᱚᱫᱚᱢ ᱧᱟᱢ ᱜᱮᱭᱟ᱾ ᱦᱟᱢᱮᱥᱟ ᱤᱱᱟᱹ ᱨᱮᱜᱮ ᱥᱟᱨᱟᱫᱤᱱ ᱪᱟᱞᱟᱜ ᱜᱮ, ᱱᱚᱣᱟ ᱜᱟᱹᱰᱤ ᱪᱟᱞᱟᱣ ᱮᱱᱟᱭ᱾ ᱟᱨ ᱤᱧ ᱦᱚᱸ ᱫᱮᱡ ᱮᱱᱟᱹᱧ ᱱᱚᱜᱼᱚᱭ ᱛᱟᱹᱨᱤᱡ ᱪᱟᱞᱟᱜ ᱥᱟᱞᱟᱜ᱾ ᱛᱚ ᱱᱩᱭ ᱦᱚᱸ ᱵᱟᱡᱟᱨ ᱪᱟᱞᱟᱜ ᱠᱟᱱᱟ, ᱦᱚᱞᱟ ᱱᱩᱭ ᱛᱟᱦᱮᱸ ᱠᱮᱫᱮ, ᱱᱩᱭ ᱥᱟᱞᱟᱜ ᱪᱟᱞᱟᱜ ᱠᱟᱹᱱᱟᱹᱧ᱾ ᱟᱨ ᱱᱚᱰᱮ ᱥᱮᱴᱮᱨ ᱟᱠᱟᱱᱟ, ᱪᱮᱫ ᱢᱮᱱᱟ, ᱥᱚᱨᱤ, ᱪᱮᱫ ᱞᱟᱹᱭ ᱟᱠᱚ ᱱᱚᱣᱟ, ᱨᱟᱝᱠᱟᱹᱱᱤ ᱢᱚᱱᱫᱤᱨ ᱥᱮᱴᱮᱨᱮᱜᱼᱟ ᱞᱤᱧ, ᱯᱟᱨᱚᱢᱮᱜᱼᱟ ᱞᱤᱧ, ᱛᱚ ᱚᱱᱟᱜᱮ᱾ ᱛᱚ ᱟᱨ ᱱᱚᱰᱮ ᱠᱷᱚᱱᱟᱜ ᱵᱮᱥᱤ ᱵᱟᱭ ᱥᱟᱺᱜᱤᱧᱟ, ᱱᱚᱰᱮ ᱠᱷᱚᱱ ᱟᱫᱷᱟ ᱜᱷᱚᱱᱴᱟ ᱜᱮ ᱞᱟᱜᱟᱜᱼᱟ᱾ ᱥᱮ ᱛᱚ ᱱᱚᱜᱼᱚᱭ ᱱᱤᱛᱚᱜ ᱠᱟᱞᱠᱟᱯᱩᱨ ᱥᱮᱴᱮᱨ ᱱᱟᱞᱤᱧ᱾ ᱟᱨ ᱱᱚᱰᱮ ᱱᱤᱛᱚᱜ ᱟᱞᱮ ᱥᱚᱵᱽᱡᱤ ᱠᱚ ᱦᱟᱛᱟᱣ ᱞᱮ ᱟᱨ ᱮᱢᱟᱱ ᱛᱮᱢᱟᱱ ᱪᱚᱵᱽᱵᱤᱥ ᱥᱟᱢᱟᱱ ᱛᱟᱦᱮᱸ ᱠᱟᱱᱟ, ᱚᱱᱟ ᱠᱚ ᱦᱟᱛᱟᱣ ᱮᱫᱼᱟ ᱞᱮ᱾ ᱟᱨ ᱱᱚᱜᱼᱚᱭ ᱱᱤᱛᱚᱜ ᱫᱚ ᱞᱩᱜᱽᱲᱤ ᱥᱮᱫ ᱞᱮ ᱦᱮᱡ ᱮᱱᱟ, ᱧᱮᱞ ᱵᱟᱲᱟᱭᱮᱫᱼᱟ ᱞᱩᱜᱽᱲᱤ ᱠᱚ ᱦᱮᱸᱥᱮ, ᱠᱤᱪᱷᱩ ᱜᱟᱱ ᱦᱟᱛᱟᱣ ᱦᱩᱭᱩᱜᱼᱟ᱾ ᱟᱨ ᱵᱟᱡᱟᱨ ᱵᱟᱡᱟᱨ ᱛᱮ ᱯᱩᱨᱟᱹ ᱟᱞᱮ ᱫᱚ ᱞᱮᱴ ᱪᱟᱵᱟᱭᱮᱱᱟ, ᱵᱟᱡᱟᱨ ᱠᱚᱫᱚ ᱵᱚᱱᱫᱚ ᱪᱟᱵᱟᱭᱮᱱᱟ ᱦᱮᱸᱥᱮ᱾ ᱱᱚᱜᱼᱚᱭ ᱛᱟᱹᱨᱤᱡ ᱟᱨ ᱜᱟᱹᱰᱤ ᱞᱮ ᱛᱟᱺᱜᱤ ᱠᱟᱜ ᱛᱤᱨᱮ ᱦᱤᱡᱩᱜᱼᱟ, ᱩᱥᱠᱮ ᱵᱟᱫᱽ ᱪᱟᱞᱟᱜ ᱟᱞᱮ ᱱᱟᱦᱟᱜ ᱦᱮᱸᱥᱮ᱾ ᱫᱩᱲᱩᱵ ᱟᱠᱟᱱᱟ ᱠᱤᱱ ᱛᱟᱹᱠᱤᱱ, ᱤᱧ ᱫᱚ ᱛᱤᱸᱜᱩ ᱟᱠᱟᱱᱟᱹᱧ᱾ ᱟᱨ ᱥᱟᱢᱟᱱ ᱠᱚ ᱞᱟᱛᱟᱨ ᱨᱮ ᱟᱹᱰᱤ ᱜᱟᱱ ᱢᱮᱱᱟᱜᱼᱟ ᱦᱮᱸᱥᱮ᱾ ᱟᱨ ᱛᱤᱨᱮ ᱜᱟᱹᱰᱤ ᱦᱤᱡᱩᱜᱼᱟ, 2-3 ᱵᱟᱨ ᱴᱨᱤᱯ ᱟᱠᱟᱫ ᱠᱚᱣᱟᱭ, ᱛᱚ ᱚᱱᱟ ᱞᱟᱹᱜᱤᱫ ᱧᱤᱫᱟᱹᱭᱮᱱ ᱜᱮᱭᱟᱞᱮ, 7ᱴᱟ ᱥᱟᱰᱮᱭᱮᱱ ᱜᱮᱭᱟ᱾ ᱟᱨ ᱦᱚᱞᱟ ᱫᱚ ᱦᱮᱡ ᱮᱱᱟᱞᱮ, ᱧᱤᱫᱟᱹᱭᱮᱱᱟ ᱥᱮ ᱟᱹᱭᱩᱵ ᱮᱱᱟᱞᱮ, 8ᱴᱟ ᱥᱟᱰᱮᱭᱮᱱᱟ᱾ ᱟᱨ ᱦᱚᱞᱟ ᱫᱚ ᱵᱷᱤᱰᱤᱭᱳ ᱵᱟᱝ ᱢᱩᱪᱟᱹᱫ ᱦᱩᱭ ᱞᱮᱱᱟ, ᱚᱱᱟ ᱞᱟᱹᱜᱤᱫ ᱦᱮᱸ ᱥᱮ᱾ ᱟᱨ ᱧᱤᱫᱟᱹᱭᱮᱱᱟ, ᱩᱥᱠᱮ ᱵᱟᱫᱽ ᱦᱮᱡ ᱠᱟᱛᱮ ᱩᱛᱩ ᱠᱚ ᱤᱥᱤᱱ ᱦᱩᱭᱮᱱᱟ᱾ ᱟᱨ ᱢᱤᱫ ᱴᱷᱮᱱ ᱛᱟᱦᱮᱸ ᱠᱷᱟᱱ ᱛᱤᱱᱟᱹᱜ ᱨᱟᱹᱥᱠᱟᱹ ᱵᱩᱡᱷᱟᱹᱜᱼᱟ, ᱟᱹᱰᱤ ᱨᱟᱹᱥᱠᱟᱹ᱾ ᱟᱨ ᱱᱚᱛᱮ ᱱᱚᱜᱼᱚᱭ ᱤᱧ ᱵᱟᱵᱟ ᱱᱚᱣᱟ ᱫᱟᱨᱮ ᱨᱚᱦᱚᱭ ᱟᱠᱟᱫ, ᱪᱮᱫ ᱫᱟᱨᱮ ᱠᱚ ᱢᱮᱱᱟ, ᱯᱩᱸᱰ ᱜᱮ ᱵᱟᱦᱟ ᱫᱚ ᱱᱚᱜᱼᱚ ᱱᱚᱝᱠᱟ᱾ ᱱᱚᱜᱼᱚᱭ ᱛᱟᱹᱨᱤᱡ ᱵᱟᱦᱟ ᱧᱮᱞᱟᱯᱮ, ᱱᱚᱜᱼᱚᱭ ᱛᱟᱹᱨᱤᱡ ᱱᱚᱜᱼᱚ ᱱᱟ ᱵᱟᱦᱟ᱾ ᱟᱨ ᱱᱚᱛᱮ ᱨᱮ ᱟᱨ ᱴᱷᱩᱠ ᱠᱚᱢᱞᱟ ᱫᱟᱨᱮ ᱢᱮᱱᱟᱜᱼᱟ, ᱛᱚ ᱵᱟᱭ ᱧᱮᱞᱚᱜ ᱠᱟᱱᱟ ᱧᱮᱞ ᱫᱚ᱾ ᱟᱨ ᱱᱚᱛᱮ ᱨᱮ, ᱟᱨ ᱱᱤᱛᱚᱜ ᱫᱚ ᱵᱟᱭ ᱡᱚ ᱟᱠᱟᱱᱟ, ᱡᱚ ᱫᱚ ᱪᱟᱵᱟᱭᱮᱱᱟ᱾ ᱟᱹᱰᱤ ᱥᱮᱬᱟ ᱜᱮᱭᱟ ᱪᱚᱴ ᱠᱷᱚᱡ ᱡᱚ ᱞᱮᱱᱟ ᱥᱚᱠᱛᱚ᱾ ᱢᱟᱲᱟᱝ ᱫᱷᱟᱣ ᱞᱤᱧ ᱫᱚᱢᱮ ᱥᱚᱠᱛᱚ ᱛᱟᱦᱮᱸ ᱡᱚ ᱞᱮᱱᱟ ᱥᱮ᱾ ᱟᱨ ᱟᱹᱰᱤ ᱨᱟᱹᱥᱠᱟᱹ ᱵᱩᱡᱷᱟᱹᱜᱼᱟ ᱢᱤᱫ ᱴᱷᱮᱱ ᱛᱟᱦᱮᱸ ᱠᱷᱟᱱ ᱫᱚ ᱥᱮ᱾ ᱛᱚ ᱩᱱᱟᱹᱜ ᱵᱟᱭ ᱥᱮᱬᱟ, ᱥᱮᱬᱟ ᱜᱮᱭᱟ, ᱟᱹᱰᱤ ᱥᱮᱬᱟ ᱜᱮ ᱢᱤᱫ ᱴᱷᱮᱱ᱾ ᱛᱚ ᱦᱮᱞᱳ ᱜᱟᱭᱤᱥ᱾ ᱵᱚᱫᱢᱟᱥ, ᱯᱩᱨᱟᱹ ᱵᱚᱫᱢᱟᱥ ᱠᱟᱱᱟ᱾ ᱪᱮᱫ ᱞᱟᱹᱭᱟᱠᱚ, ᱠᱟᱭᱨᱟ ᱫᱟᱨᱮ ᱡᱚ ᱟᱠᱟᱱᱟ ᱟᱹᱰᱤ ᱥᱚᱠᱛᱚ᱾ ᱱᱚᱣᱟ ᱠᱟᱭᱨᱟ ᱫᱚ ᱟᱭᱳ ᱨᱚᱦᱚᱭ ᱟᱠᱟᱫᱼᱟᱭ, ᱚᱱᱟ ᱫᱚ ᱟᱹᱰᱤ ᱵᱤᱸᱰᱤ, ᱦᱟᱺᱰᱤ ᱵᱤᱸᱰᱤ᱾ ᱤᱧ ᱫᱚ ᱵᱟᱹᱞᱤᱧ ᱵᱤᱸᱰᱤ᱾ ᱚᱸᱰᱮ ᱫᱟᱠᱟ ᱪᱚᱸᱫᱟ ᱵᱟᱠᱷᱨᱟ ᱥᱟᱯᱷᱟ ᱦᱩᱭᱩᱜ ᱠᱟᱱᱟ ᱥᱮ? ᱱᱚᱣᱟ? ᱚᱱᱟ ᱴᱷᱮᱱ ᱦᱚᱸ ᱜᱟᱱᱚᱜ ᱜᱮᱭᱟ᱾ ᱱᱚᱛᱮ ᱫᱚ ᱫᱟᱜ ᱨᱮ ᱥᱤᱢ ᱠᱚ ᱛᱟᱞᱮ ᱠᱟᱱᱟ ᱠᱚ᱾ ᱟᱨ ᱤᱧᱟᱹᱜ ᱩᱛᱩ ᱛᱤᱧ ᱱᱚᱛᱮ ᱨᱮ ᱤᱥᱤᱱᱚᱜ ᱠᱟᱱᱟ ᱵᱷᱟᱹᱭ ᱥᱮᱛᱟᱜ ᱥᱮᱛᱟᱜ ᱨᱮ᱾ ᱪᱩᱞᱦᱟᱹ ᱨᱮ ᱤᱥᱤᱱ ᱤᱧ ᱟᱹᱰᱤ ᱢᱚᱡᱟ ᱥᱤᱵᱤᱞᱟ, ᱪᱩᱞᱦᱟᱹ ᱨᱮᱱᱟᱜ ᱤᱥᱤᱱ ᱛᱮ᱾ ᱪᱩᱞᱦᱟᱹ ᱥᱮᱸᱜᱮᱞ ᱩᱛᱩ ᱫᱟᱠᱟ ᱟᱹᱰᱤ ᱪᱮᱦᱨᱟ ᱥᱤᱵᱤᱞᱟ᱾ ᱦᱚᱯᱚᱱ ᱴᱤ ᱦᱮᱡ ᱮᱱᱟᱭ᱾ ᱢᱮᱱᱟ, "ᱫᱤᱫᱤ ᱪᱤᱠᱟᱹᱭᱮᱫᱼᱟᱭ?" ᱥᱟᱯᱷᱟᱭᱮᱱᱟ ᱫᱟᱫᱟ? ᱟᱨ ᱱᱩᱠᱩ ᱠᱟᱹᱴᱤᱡ ᱯᱷᱳᱴᱳ ᱤᱧ ᱤᱭᱟᱹ ᱠᱟᱠᱤᱱ, ᱯᱷᱳᱴᱳ ᱠᱟᱹᱴᱤᱡ ᱥᱩᱴ ᱧᱚᱜ ᱠᱟᱜ ᱛᱟᱹᱠᱤᱱ ᱜᱤᱫᱽᱨᱟᱹ ᱦᱚᱯᱚᱱᱟᱜ᱾ ᱦᱩᱭᱱᱟ, ᱪᱚᱞᱚ, ᱦᱩᱭᱱᱟ᱾ ᱛᱚ ᱱᱚᱛᱮ ᱨᱮ ᱤᱭᱟᱹ ᱦᱟᱛᱟᱲᱚᱜᱼᱟ, ᱪᱚᱞᱚ᱾ ᱜᱮᱢ ᱤᱫᱤᱭᱟ? ᱵᱟᱨᱭᱟ ᱵᱮᱜᱽ? ᱚ ᱦᱚᱸ᱾ ᱥᱠᱩᱞ ᱠᱤᱱ ᱪᱟᱞᱟᱜ ᱞᱟᱹᱜᱤᱫ ᱠᱤᱱ ᱛᱟᱹᱨᱤᱡ ᱜᱤᱫᱽᱨᱟᱹ ᱦᱚᱯᱚᱱ ᱠᱚ ᱩᱱᱠᱤᱱ᱾ ᱨᱮᱰᱤ ᱟᱠᱟᱱᱟ ᱦᱚᱯᱚᱱ ᱴᱤ ᱟᱨ ᱫᱟᱹᱲ ᱠᱟᱛᱮ ᱦᱤᱡᱩᱜ ᱠᱟᱱᱟᱭ ᱦᱚᱯᱚᱱ ᱴᱤ, ᱱᱤᱛᱚᱜ ᱫᱟᱹᱲ ᱠᱟᱛᱮ ᱦᱮᱡ ᱮᱱᱟᱭ, ᱱᱤᱛ ᱫᱟᱹᱲ ᱠᱟᱛᱮ ᱦᱮᱡ ᱮᱱᱟᱭ᱾ ᱟᱨ ᱱᱚᱛᱮ ᱠᱟᱱᱟ, ᱨᱮᱰᱤ ᱟᱠᱟᱱᱟ ᱠᱤᱱ ᱩᱱᱠᱤᱱ ᱛᱟᱹᱨᱤᱡ᱾ ᱰᱟᱴᱟ ᱫᱮᱠᱷᱟᱢ, ᱰᱟᱴᱟ ᱫᱮᱠᱷᱟᱢ᱾ ᱥᱟᱨᱠᱟ ᱛᱟᱭ ᱠᱚ ᱡᱚᱢ ᱠᱮᱜᱼᱟ᱾ ᱟᱨ ᱦᱚᱯᱚᱱ ᱴᱤ ᱨᱮᱰᱤ ᱟᱠᱟᱱᱟ ᱥᱠᱩᱞ ᱪᱟᱞᱟᱜ ᱞᱟᱹᱜᱤᱫ᱾ ᱠᱤᱱ ᱥᱠᱩᱞ ᱯᱩᱨᱟᱹ ᱪᱷᱩᱴᱟᱹᱣ ᱦᱩᱭ ᱟᱠᱟᱱᱟ ᱥᱟᱦᱟᱱ ᱮᱥᱮᱫ ᱞᱟᱹᱜᱤᱫ᱾ ᱦᱚᱯᱚᱱ ᱟᱭᱳ ᱦᱟᱱᱛᱮ ᱨᱮ, ᱱᱚᱛᱮ ᱨᱮ ᱫᱚ ᱠᱚ ᱥᱟᱨ ᱠᱚ ᱥᱤᱫᱟ᱾ ᱯᱩᱨᱟᱹ ᱨᱤᱢᱤᱞ ᱧᱮᱞᱚᱜ ᱠᱟᱱᱟ ᱱᱚᱛᱮ ᱠᱷᱚᱡᱟᱜ᱾ ᱫᱟᱜ ᱦᱤᱡᱩᱜ ᱞᱟᱹᱜᱤᱫ ᱥᱮ ᱪᱮᱫ? ᱚᱱᱟ ᱫᱚ ᱵᱟᱭ ᱚᱴᱟᱝᱚᱜᱼᱟ᱾ ᱦᱮᱸ? ᱟᱨ ᱱᱤᱛᱚᱜ ᱫᱚ ᱱᱚᱜᱼᱚᱭ ᱧᱮᱞᱚᱜ ᱠᱟᱱᱟ ᱵᱩᱥᱩᱵ ᱠᱚ ᱟᱫᱟ ᱥᱟᱦᱟᱱ ᱠᱚ ᱟᱫᱮᱨ ᱦᱩᱭᱩᱜ ᱠᱟᱱᱟ, ᱵᱟᱠᱷᱟᱱ ᱥᱮᱴᱮᱨ ᱩᱛᱟᱹᱨ ᱟᱠᱟᱱ ᱠᱷᱟᱱ ᱟᱹᱰᱤ ᱵᱟᱝ ᱴᱷᱤᱠ ᱞᱚᱦᱚᱫ ᱩᱛᱟᱹᱨᱚᱜᱼᱟ ᱱᱚᱣᱟ ᱠᱚ᱾ ᱛᱚ ᱱᱚᱣᱟ ᱠᱚᱜᱮ ᱡᱟᱦᱟᱸ ᱛᱤᱱᱟᱹᱜ ᱟᱫᱮᱨ ᱫᱟᱲᱮᱭᱟᱜ ᱠᱟᱱᱟ ᱟᱫᱮᱨ ᱦᱩᱭᱩᱜ ᱠᱟᱱᱟ, ᱟᱫᱮᱨ ᱦᱩᱭᱩᱜ ᱠᱟᱱᱟ᱾ ᱪᱟᱹᱠᱩ ᱛᱟᱢ ᱵᱟᱭ ᱞᱟᱥᱮᱨᱟ᱾ ᱦᱟᱸᱰᱮ ᱫᱚ, ᱦᱟᱸᱰᱮ ᱠᱷᱟᱹᱞᱤ ᱜᱮ ᱫᱚ ᱚᱸᱰᱮ᱾ ᱮᱴᱤ, ᱚᱸᱰᱮ ᱫᱚ᱾ ᱚᱱᱟ ᱴᱷᱮᱱ ᱯᱚᱴᱟᱜᱚᱜ ᱮᱱᱟ ᱮᱱᱠᱷᱟᱱ ᱢᱟ᱾ ᱟᱨ ᱜᱚᱫᱚ ᱜᱚᱫᱚ ᱫᱟᱜ ᱧᱩᱨ ᱠᱮᱫᱟᱭ᱾ ᱟᱨ ᱢᱤᱫᱴᱮᱱ ᱠᱷᱟᱲᱭᱟ᱾ ᱟᱨ ᱱᱤᱛᱚᱜ ᱱᱚᱛᱮ ᱪᱷᱩᱞᱠᱟᱹᱣᱮᱫᱼᱟ, ᱱᱤᱛᱚᱜ ᱪᱷᱩᱞᱠᱟᱹᱣᱮᱫᱼᱟ᱾ ᱢᱟᱱᱟ᱾ ᱵᱤᱴᱤ ᱛᱟᱞᱮ ᱯᱩᱨᱟᱹ ᱪᱷᱩᱴᱟᱹᱣ ᱟᱠᱟᱱᱟ ᱞᱟᱜᱟᱱ᱾ ᱫᱟᱹᱨᱩᱱ ᱢᱮ ᱪᱟᱸᱫᱚ ᱵᱚᱸᱜᱟ, ᱫᱟᱹᱨᱩᱱ ᱢᱮ᱾ ᱰᱷᱮᱨᱮᱢ ᱫᱟᱜ ᱠᱮᱜᱼᱟ᱾ ᱪᱟᱵᱟᱭ ᱢᱮ, ᱯᱷᱟᱫᱟᱭ ᱢᱮ, ᱯᱷᱟᱫᱟᱭ ᱢᱮ, ᱯᱷᱟᱫᱟᱭ ᱢᱮ᱾ ᱦᱮᱸᱫᱮ ᱜᱮ ᱧᱮᱞᱚᱜ ᱠᱟᱱᱟ ᱧᱮᱞ ᱛᱮ᱾ ᱥᱟᱛᱮ ᱫᱟᱜ ᱠᱚ ᱟᱹᱰᱤ ᱥᱚᱠᱛᱚ ᱡᱚᱨᱚᱭᱮᱱᱟ᱾ ᱟᱨ ᱚᱱᱟ ᱫᱚ ᱨᱟᱠᱟᱵ ᱜᱮᱭᱟ᱾ ᱟᱨ ᱪᱤᱱᱛᱟᱹ ᱨᱮ ᱢᱮᱱᱟᱭᱟ᱾ ᱡᱚᱢᱮᱜᱼᱟᱭ᱾ ᱫᱟᱜ ᱧᱮᱞᱛᱮ᱾ ᱦᱮᱸ? ᱪᱤᱱᱛᱟᱹᱭᱮᱫᱼᱟ ᱫᱟᱜ ᱧᱮᱞᱛᱮ᱾ ᱪᱤᱠᱟᱹᱭᱟᱢ? ᱫᱟᱜ ᱩᱛᱟᱹᱨᱚᱜ ᱠᱟᱱ ᱠᱷᱟᱱ ᱪᱤᱠᱟᱹ ᱩᱛᱟᱹᱨᱟᱢ? ᱯᱟᱞᱮ ᱫᱟᱜ ᱡᱚᱠᱷᱚᱡ ᱠᱤᱱ ᱡᱚᱱᱢᱚ ᱟᱠᱟᱱᱟ, ᱦᱮᱸ ᱥᱮ? ᱩᱱᱟᱹᱜ ᱥᱟᱯᱷᱟ ᱢᱮᱱᱟᱜᱼᱟ, ᱩᱱᱟᱹᱜ ᱥᱟᱯᱷᱟ᱾ ᱟᱨ ᱪᱤᱠᱟᱹᱭᱟᱢ? ᱡᱟᱦᱟᱸ ᱢᱮᱱᱟᱜᱼᱟ ᱢᱟᱲᱟᱝ ᱨᱮ, ᱚᱱᱟ ᱫᱚ ᱢᱟᱲᱟᱝ ᱨᱮ ᱚᱞ ᱠᱟᱛᱮ ᱠᱚ ᱵᱷᱮᱡᱟ ᱟᱠᱟᱫᱼᱟ᱾ ᱚᱱᱟ ᱞᱟᱹᱜᱤᱫ ᱯᱟᱞᱮ ᱫᱟᱜᱮᱜᱼᱟᱭ᱾ ᱩᱱ ᱡᱚᱠᱷᱚᱱ ᱦᱚᱸ ᱫᱟᱫᱟ ᱫᱟᱜ ᱱᱤᱛᱚᱜ᱾ ᱪᱚᱞᱚ, ᱱᱤᱛᱚᱜ ᱫᱚ ᱤᱧ ᱫᱚ ᱵᱟᱦᱨᱮ ᱥᱮᱫ ᱤᱧ ᱩᱴᱷᱟᱹᱣ, ᱫᱟᱜ ᱟᱹᱥᱩᱲ ᱠᱮᱜᱼᱟ ᱵᱷᱟᱹᱭ᱾ ᱥᱮᱛᱟᱜ ᱨᱮ ᱫᱟᱠᱟᱢ ᱡᱚᱢ ᱫᱟᱲᱮᱭᱟᱜᱼᱟ? ᱥᱮ ᱩᱛᱩ ᱪᱟᱠᱷᱟᱭ ᱢᱮ, ᱥᱤᱵᱤᱞᱟ ᱥᱮ ᱵᱟᱝ? ᱱᱤᱭᱟᱹ ᱯᱚᱨ ᱫᱚ ᱥᱮᱛᱟᱜ ᱨᱮ ᱫᱟᱠᱟ ᱥᱮᱫ ᱢᱟ ᱢᱚᱱᱮ ᱢᱟ ᱵᱟᱭ ᱦᱤᱡᱩᱜ ᱠᱟᱱᱟ᱾ ᱪᱩᱞᱦᱟᱹ ᱫᱚ ᱵᱟᱢ ᱥᱟᱢᱵᱟᱣ ᱟᱠᱟᱫᱼᱟ? ᱦᱮᱸ? ᱪᱮᱫ ᱞᱟᱜᱟᱱ? ᱥᱟᱢᱵᱟᱣ ᱟᱠᱟᱫ ᱜᱮᱭᱟ᱾ ᱟᱢ ᱜᱮᱢ ᱟᱛᱟ ᱠᱮᱜᱼᱟ, ᱚᱱᱟ ᱠᱚ ᱵᱟᱢ ᱥᱟᱢᱵᱟᱣ ᱚᱱᱟ ᱫᱚᱧ ᱥᱟᱢᱵᱟᱣ ᱟᱠᱟᱫᱼᱟ᱾ ᱥᱤᱵᱤᱞᱟ ᱥᱮ ᱵᱟᱝ? ᱵᱤᱱᱟᱹ, ᱪᱮᱫ ᱠᱚ ᱢᱮᱱᱟ, ᱵᱤᱱᱟᱹ ᱯᱮᱸᱭᱟᱡᱽ ᱛᱮ ᱢᱟᱹᱨᱤᱪ ᱵᱟᱨᱭᱟ ᱜᱟᱱᱤᱧ ᱯᱷᱚᱲᱟ ᱟᱠᱟᱫᱼᱟ, ᱛᱷᱚᱲᱟ ᱥᱟ ᱡᱤᱨᱟ ᱟᱨ ᱪᱮᱫ ᱦᱚᱸ ᱵᱟᱝ᱾ ᱟᱹᱛᱩ ᱫᱤᱥᱚᱢ ᱫᱚ ᱥᱤᱵᱤᱞ ᱜᱮᱭᱟ ᱡᱟᱦᱟᱸ ᱞᱮᱠᱟᱱᱟᱜ ᱜᱮ ᱥᱮ? ᱦᱮᱸ ᱥᱮ? ᱚᱱᱛᱮ ᱫᱚ ᱡᱟᱦᱟᱸ ᱞᱮᱠᱟ ᱩᱛᱩ ᱜᱮ ᱥᱤᱵᱤᱞᱟ᱾ ᱵᱟᱭ ᱫᱟᱜ ᱠᱷᱟᱡ ᱫᱚ ᱫᱟᱜ ᱢᱟᱹᱰᱤ ᱟᱨ ᱯᱚᱴᱚᱢ ᱠᱚᱯᱤ ᱩᱛᱩ᱾ ᱫᱟᱜᱮᱜᱼᱟᱭ ᱥᱮ? ᱨᱟᱵᱟᱝ ᱜᱮ ᱵᱩᱡᱷᱟᱹᱜ ᱠᱟᱱᱟ᱾ ᱜᱟᱞᱢᱟᱨᱟᱜ ᱠᱟᱱᱟ, ᱨᱮᱸᱜᱮᱡ ᱠᱟᱱ ᱛᱟᱭᱟ᱾ ᱫᱟᱜᱮᱫ ᱫᱚᱭ᱾ ᱚᱸᱰᱮ ᱵᱚ ᱫᱟᱞᱚᱵᱟ᱾ ᱟᱨ ᱱᱤᱛᱚᱜ ᱫᱚ ᱱᱚᱜᱼᱚᱭ ᱫᱟᱠᱟ ᱡᱚᱢ ᱫᱩᱲᱩᱵ ᱦᱩᱭ ᱟᱠᱟᱱᱟ᱾ ᱛᱚ ᱧᱮᱞ ᱫᱟᱲᱮᱭᱟᱜ ᱠᱟᱱᱟ ᱯᱮ, ᱫᱟᱜ ᱢᱟᱹᱰᱤ ᱟᱨ ᱩᱛᱩ, ᱟᱨ ᱟᱹᱰᱤ ᱥᱤᱵᱤᱞ ᱜᱮᱭᱟ, ᱵᱟᱰᱟᱭ ᱯᱮ, ᱟᱹᱛᱩ ᱫᱤᱥᱚᱢ ᱨᱮᱱᱟᱜ ᱫᱟᱠᱟ ᱩᱛᱩ ᱠᱚ ᱫᱚᱢᱮ ᱥᱤᱵᱤᱞᱟ᱾ ᱤᱧ ᱥᱤᱵᱤᱞᱤᱧᱟ, ᱟᱹᱰᱤ ᱢᱚᱡᱟ ᱵᱩᱡᱷᱟᱹᱜᱼᱟ᱾ ᱟᱨ ᱪᱚᱞᱚ ᱡᱚᱢ ᱞᱮᱜᱮ ᱱᱤᱛᱚᱜ ᱫᱚ᱾ ᱟᱨ ᱛᱮᱦᱮᱧᱟᱜ ᱵᱷᱤᱰᱤᱭᱳ ᱠᱚᱫᱚ ᱦᱟᱸᱜ ᱱᱤᱝᱠᱟᱹ ᱜᱮ ᱛᱟᱦᱮᱸ ᱠᱟᱱᱟ, ᱦᱟᱞᱠᱟ ᱥᱟ᱾